ᱦᱤᱨᱞᱟᱹ ᱢᱟᱨᱟᱝ ᱵᱩᱨᱩ᱾ ᱛᱮᱦᱮᱧ ᱫᱚ ᱢᱟᱱᱚᱛᱟᱱ ᱛᱩᱞᱥᱤᱫᱟᱥ ᱥᱚᱨᱮᱱ ᱱᱚᱰᱮ ᱟᱞᱮ ᱠᱚ ᱥᱟᱢᱟᱝ ᱨᱮ ᱢᱮᱱᱟᱭᱟ᱾ ᱜᱚᱢᱠᱮ ᱠᱤᱱ, ᱟᱪᱪᱷᱟ᱾ ᱡᱮᱦᱮᱛᱩ ᱟᱵᱚᱨᱮᱱ ᱱᱩᱭ ᱟᱹᱰᱤ ᱫᱤᱱ ᱡᱮᱞ ᱨᱮ ᱛᱟᱦᱮᱸ ᱞᱮᱱᱟᱭ᱾ ᱥᱟᱱᱟᱢ ᱠᱚ ᱥᱟᱹᱜᱩᱱ ᱡᱚᱦᱟᱨ᱾ ᱟᱨ ᱵᱷᱤᱰᱤᱭᱳ ᱯᱮ ᱧᱮᱞ ᱠᱮᱫ ᱛᱟᱵᱚᱱᱟ, ᱟᱨ ᱱᱩᱭ ᱡᱟᱦᱟᱸᱭ ᱵᱷᱤᱰᱤᱭᱳ ᱨᱮᱯᱮ ᱧᱮᱞ ᱧᱟᱢ ᱠᱮᱫᱮ ᱛᱟᱵᱚᱱᱟ, ᱡᱮ ᱡᱟᱦᱟᱸᱭ ᱵᱟᱦᱟ ᱢᱟᱞᱟ ᱠᱚ ᱦᱚᱨᱚᱜ ᱟᱭ ᱠᱟᱱᱟ ᱚᱱᱤᱞ ᱪᱚᱸᱫᱽᱨᱚ ᱢᱟᱱᱰᱤ ᱛᱟᱠᱚ᱾ ᱮᱱᱠᱷᱟᱱ ᱚᱱᱤᱞ ᱪᱚᱸᱫᱽᱨᱚ ᱢᱟᱱᱰᱤ ᱫᱚ ᱥᱟᱱᱟᱢ ᱦᱚᱲ ᱜᱮᱵᱚᱱ ᱧᱮᱞ ᱴᱷᱤᱠᱟᱹ ᱟᱠᱟᱫᱮᱭᱟ᱾ ᱟᱨ ᱱᱩᱭ ᱡᱟᱦᱟᱸᱭ ᱵᱟᱦᱟ ᱢᱟᱞᱟ ᱠᱚ ᱦᱚᱨᱚᱜ ᱟᱭ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱛᱩᱞᱥᱤᱫᱟᱥ ᱥᱚᱨᱮᱱ᱾ ᱛᱚ ᱱᱩᱭ ᱛᱩᱞᱥᱤᱫᱟᱥ ᱥᱚᱨᱮᱱ ᱜᱮ ᱡᱮᱞ ᱨᱮᱠᱚ ᱟᱫᱮᱨ ᱞᱮᱫᱮᱭᱟ᱾ ᱦᱚᱲ ᱜᱮᱵᱚᱱ ᱵᱟᱲᱟᱭᱟ, ᱡᱮᱞ ᱫᱚ ᱱᱚᱝᱠᱟᱱ ᱦᱚᱲ ᱠᱚ ᱟᱫᱮᱨ ᱠᱚᱣᱟ, ᱡᱟᱦᱟᱸᱭ ᱫᱚ ᱵᱟᱹᱲᱤᱡ ᱠᱚ ᱠᱟᱹᱢᱤ ᱠᱟᱜᱼᱟ, ᱚᱱᱠᱟᱱ ᱦᱚᱲ ᱜᱮ ᱡᱮᱞ ᱨᱮᱠᱚ ᱟᱫᱮᱨ ᱠᱚᱣᱟ᱾ ᱱᱟᱯᱟᱭ ᱦᱚᱲ ᱫᱚ ᱡᱮᱞ ᱨᱮᱫᱚ ᱛᱤᱥ ᱜᱮ ᱵᱟᱝ ᱠᱚ ᱟᱫᱮᱨ ᱠᱚᱣᱟ᱾ ᱮᱱᱠᱷᱟᱱ ᱛᱩᱞᱥᱤᱫᱟᱥ ᱥᱚᱨᱮᱱᱟᱜ ᱫᱚ ᱵᱟᱲᱟᱭ ᱜᱮ ᱵᱟᱝ ᱛᱟᱦᱮᱸ ᱠᱟᱱ ᱛᱟᱭᱟ, ᱡᱮᱞ ᱨᱮᱱᱟᱜ ᱵᱷᱤᱛᱨᱤ ᱨᱮᱫᱚ ᱧᱩᱛᱟᱹᱛ ᱜᱮᱭᱟ ᱥᱮ ᱢᱟᱨᱥᱟᱞ ᱜᱮᱭᱟ᱾ ᱮᱱᱠᱷᱟᱱ ᱡᱮᱞ ᱨᱮᱫᱚ ᱪᱮᱫ ᱞᱮᱠᱟᱱ ᱟᱨᱚ ᱡᱚᱢᱟᱜ ᱠᱚ ᱮᱢᱟ ᱠᱚᱣᱟ᱾ ᱮᱱᱠᱷᱟᱱ ᱚᱱᱟ ᱠᱚ ᱡᱚᱛᱚ ᱧᱮᱞ ᱴᱷᱤᱠᱟᱹ ᱠᱟᱛᱮ, ᱵᱟᱲᱟᱭ ᱠᱟᱛᱮ, 5-6 ᱫᱤᱱ, 7 ᱫᱤᱱ ᱯᱚᱨᱮ ᱟᱵᱟᱨ ᱡᱮᱞ ᱠᱷᱚᱱᱮ ᱩᱰᱩᱝ ᱮᱱᱟ᱾ ᱮᱱᱠᱷᱟᱱ ᱡᱮᱞ ᱠᱷᱚᱱ ᱩᱰᱩᱝ ᱠᱟᱛᱮ ᱵᱷᱤᱰᱤᱭᱳ ᱨᱮᱜᱮ ᱵᱚᱱ ᱧᱮᱞ ᱠᱮᱫ ᱠᱚᱣᱟ ᱡᱮ ᱛᱩᱞᱥᱤᱫᱟᱥ ᱥᱚᱨᱮᱱ ᱵᱟᱦᱟ ᱢᱟᱞᱟ ᱦᱚᱴᱚᱜ ᱨᱮᱠᱚ ᱦᱚᱨᱚᱜ ᱟᱭ ᱠᱟᱱᱟ᱾ ᱮᱱᱠᱷᱟᱱ ᱚᱱᱤᱞ ᱪᱚᱸᱫᱽᱨᱚ ᱢᱟᱱᱰᱤ ᱛᱟᱦᱮᱸ ᱠᱟᱱᱟᱭ ᱟᱨ ᱥᱟᱶᱛᱮ ᱟᱨᱚ ᱵᱟᱨ ᱦᱚᱲ ᱠᱤᱱ ᱛᱟᱦᱮᱸ ᱠᱟᱱᱟ, ᱡᱮ ᱛᱩᱞᱥᱤᱫᱟᱥ ᱥᱚᱨᱮᱱ ᱦᱚᱴᱚᱜ ᱨᱮ ᱵᱟᱦᱟ ᱢᱟᱞᱟ ᱟᱨᱟᱣᱟᱭ ᱞᱟᱹᱜᱤᱫ ᱥᱮ ᱥᱟᱨᱦᱟᱣᱮ ᱞᱟᱹᱜᱤᱫ ᱛᱮ᱾ ᱮᱱᱠᱷᱟᱱ ᱤᱧ ᱯᱟᱥᱴᱟ ᱥᱮᱱ ᱠᱷᱚᱱᱤᱧ ᱢᱮᱱᱟ, ᱱᱚᱜᱼᱚᱭ ᱡᱮ ᱯᱮ ᱦᱚᱲ ᱚᱸᱰᱮ ᱢᱟᱞᱟ ᱠᱚ ᱦᱚᱨᱚᱜ ᱟᱭ ᱠᱟᱱᱟ, ᱮᱱᱠᱷᱟᱱ ᱛᱩᱞᱥᱤᱫᱟᱥ ᱥᱚᱨᱮᱱ ᱢᱟᱞᱟ ᱦᱚᱨᱚᱜ ᱟᱭ ᱞᱟᱹᱜᱤᱫ ᱦᱚᱲ ᱥᱚᱝᱠᱷᱟ ᱪᱤᱠᱟᱹᱛᱮ ᱱᱩᱱᱟᱹᱜ ᱠᱚᱢ? ᱥᱟᱱᱟᱢ ᱦᱚᱲ ᱜᱮᱵᱚᱱ ᱵᱟᱲᱟᱭᱟ, ᱵᱟᱹᱲᱤᱡ ᱡᱟᱦᱟᱸᱭ ᱠᱚ ᱠᱟᱹᱢᱤᱭᱟ, ᱩᱱᱠᱩ ᱫᱚ ᱦᱚᱲ ᱵᱟᱦᱟ ᱢᱟᱞᱟ ᱦᱚᱨᱚᱜ ᱠᱟᱛᱮ ᱫᱚ ᱛᱤᱥ ᱠᱷᱟᱱ ᱛᱤᱥ ᱦᱚᱸ ᱵᱟᱝ ᱠᱚ ᱥᱟᱨᱦᱟᱣ ᱠᱚᱣᱟ᱾ ᱟᱨ ᱡᱟᱦᱟᱸᱭ ᱱᱟᱯᱟᱭ ᱠᱚ ᱠᱟᱹᱢᱤᱭᱟ, ᱥᱚᱢᱟᱡᱽ ᱞᱟᱹᱜᱤᱫ, ᱥᱟᱶᱛᱟ ᱞᱟᱹᱜᱤᱫ, ᱥᱮ ᱥᱟᱶᱛᱟ ᱨᱮᱱ ᱨᱮᱸᱜᱮᱡ ᱩᱨᱤᱡ ᱦᱚᱲ ᱞᱟᱹᱜᱤᱫ, ᱚᱱᱠᱟᱱ ᱦᱚᱲ ᱫᱚ ᱵᱟᱦᱟ ᱢᱟᱞᱟ ᱦᱚᱨᱚᱜ ᱞᱟᱹᱜᱤᱫ ᱦᱚᱲ ᱵᱷᱤᱲ ᱠᱟᱜᱼᱟ ᱠᱚ, ᱡᱟᱦᱟᱸ ᱫᱚ ᱞᱟᱹᱭᱤᱱ ᱜᱮ ᱦᱟᱸᱜ ᱵᱟᱝ ᱠᱚ ᱧᱟᱢᱟ ᱩᱱᱤᱭᱟᱜ ᱦᱚᱴᱚᱜ ᱨᱮ ᱵᱟᱦᱟ ᱢᱟᱞᱟ ᱦᱚᱨᱚᱜ ᱞᱟᱹᱜᱤᱫ᱾ ᱮᱱᱠᱷᱟᱱ ᱱᱚᱰᱮ ᱜᱮᱵᱚᱱ ᱵᱩᱡᱷᱟᱹᱣ ᱫᱟᱲᱮᱭᱟᱜ ᱠᱟᱱᱟ, ᱱᱩᱠᱩ ᱚᱱᱤᱞ ᱪᱚᱸᱫᱽᱨᱚ ᱢᱟᱱᱰᱤ ᱛᱟᱠᱚ ᱫᱚ ᱱᱚᱣᱟ ᱫᱤᱥᱚᱢ ᱨᱮ ᱪᱮᱫ ᱥᱟᱸᱫᱮᱥ ᱠᱚ ᱮᱢᱮᱜᱼᱟ᱾ ᱵᱟᱝᱢᱟ ᱱᱚᱣᱟ ᱠᱚ ᱞᱟᱹᱭ ᱦᱚᱪᱚᱭᱮᱜᱼᱟ ᱡᱮ ᱵᱟᱹᱲᱤᱡ ᱡᱟᱦᱟᱸᱭ ᱠᱚ ᱠᱟᱹᱢᱤᱭᱟ, ᱯᱩᱞᱤᱥ ᱡᱮᱞ ᱨᱮᱠᱚ ᱥᱟᱢᱵᱟᱣ ᱠᱚᱣᱟ᱾ ᱡᱮᱞ ᱨᱮ 2-3 ᱫᱤᱱ ᱛᱟᱦᱮᱸ ᱠᱟᱛᱮ ᱟᱵᱟᱨ ᱡᱚᱠᱷᱚᱱ ᱡᱮᱞ ᱠᱷᱚᱱ ᱵᱟᱦᱨᱮ ᱛᱮᱠᱚ ᱩᱰᱩᱝᱚᱜᱼᱟ, ᱛᱚᱠᱷᱚᱱ ᱱᱚᱝᱠᱟ ᱜᱮ ᱡᱟᱦᱟᱸ ᱛᱤᱱᱟᱹᱜ ᱵᱟᱹᱲᱤᱡ ᱠᱚ ᱠᱟᱹᱢᱤ, ᱮᱱᱛᱮ ᱨᱮᱦᱚᱸ ᱵᱟᱦᱟ ᱢᱟᱞᱟ ᱦᱚᱨᱚᱜ ᱠᱟᱛᱮ ᱥᱟᱨᱦᱟᱣ ᱠᱚ ᱛᱟᱵᱚᱱ ᱯᱮ᱾ ᱱᱚᱣᱟ ᱱᱩᱠᱩ ᱫᱚ ᱞᱟᱹᱭ ᱪᱚᱭᱮᱜᱼᱟ ᱠᱚ᱾ ᱛᱚ ᱚᱱᱟᱜᱮ ᱤᱧᱤᱧ ᱢᱮᱱ ᱛᱟᱵᱚᱱᱟ, ᱤᱧ ᱫᱚ ᱱᱚᱝᱠᱟᱱ ᱠᱟᱹᱢᱤ ᱦᱚᱨᱟ ᱫᱚ ᱛᱤᱥ ᱠᱷᱟᱱ ᱛᱤᱥ ᱜᱮ ᱵᱟᱹᱧ ᱧᱮᱞ ᱟᱹᱜᱩ ᱟᱠᱟᱫᱼᱟ᱾ ᱤᱧ ᱫᱚ ᱱᱤᱭᱟᱹ ᱡᱤᱱᱤᱥᱴᱟᱜ ᱤᱧ ᱵᱟᱲᱟᱭ ᱛᱟᱵᱚᱱᱟ ᱡᱮ ᱡᱟᱦᱟᱸᱭ ᱱᱟᱯᱟᱭ ᱠᱚ ᱠᱟᱹᱢᱤᱭᱟ ᱥᱚᱢᱟᱡᱽ ᱞᱟᱹᱜᱤᱫ, ᱥᱟᱶᱛᱟ ᱞᱟᱹᱜᱤᱫ, ᱫᱩᱱᱤᱭᱟᱹ ᱞᱟᱹᱜᱤᱫ, ᱫᱩᱱᱤᱭᱟᱹ ᱨᱮᱱ ᱨᱮᱸᱜᱮᱡ ᱩᱨᱤᱡ ᱜᱤᱫᱽᱨᱟᱹ ᱞᱟᱹᱜᱤᱫ ᱥᱮ ᱦᱚᱲ ᱞᱟᱹᱜᱤᱫ, ᱩᱱᱠᱩ ᱠᱚ ᱵᱟᱦᱟ ᱢᱟᱞᱟ ᱦᱚᱨᱚᱜ ᱠᱟᱛᱮ ᱠᱚ ᱥᱟᱨᱦᱟᱣ ᱠᱚᱣᱟ ᱥᱮ ᱩᱱᱠᱩ ᱠᱚᱜᱮ ᱵᱚᱱ ᱧᱩᱢ ᱦᱟᱞᱟᱝ ᱠᱚᱣᱟ᱾ ᱠᱷᱟᱱ ᱱᱚᱣᱟ ᱵᱷᱤᱰᱤᱭᱳ ᱧᱮᱞ ᱠᱟᱛᱮ ᱱᱚᱣᱟ ᱜᱮ ᱵᱩᱡᱷᱟᱹᱜ ᱠᱟᱱᱟ, ᱡᱟᱦᱟᱸᱭ ᱵᱟᱹᱲᱤᱡ ᱠᱚ ᱠᱟᱹᱢᱤᱭᱟ ᱟᱨ ᱡᱮᱞ ᱠᱷᱚᱱ ᱠᱚ ᱩᱰᱩᱠᱚᱜᱼᱟ, ᱩᱱᱠᱩ ᱦᱚᱸ ᱵᱟᱦᱟ ᱢᱟᱞᱟ ᱦᱚᱨᱚᱜ ᱠᱟᱛᱮ ᱟᱨ ᱫᱤᱥᱚᱢ ᱡᱚᱜᱚᱛ ᱨᱮ ᱧᱩᱢ ᱦᱟᱞᱟᱝ ᱠᱚ ᱛᱟᱵᱚᱱ ᱯᱮ᱾ ᱮᱱᱠᱷᱟᱱ ᱱᱩᱠᱩ ᱯᱮᱱᱮ ᱦᱚᱲᱤᱧ ᱢᱮᱛᱟ ᱠᱚᱣᱟ, ᱪᱮᱫᱟᱜ ᱩᱱᱟᱹᱜ ᱜᱟᱱ ᱛᱩᱞᱥᱤᱫᱟᱥ ᱥᱚᱨᱮᱱᱟᱜ ᱴᱟᱠᱟ ᱢᱮᱱᱟᱜ ᱛᱟᱭᱟ, 60 ᱞᱟᱠᱷ ᱴᱟᱠᱟ, 70 ᱞᱟᱠᱷ ᱴᱟᱠᱟ ᱢᱮᱱᱟᱜ ᱛᱟᱭᱟ, ᱮᱱᱠᱷᱟᱱ ᱩᱱᱟᱹᱜ ᱜᱟᱱ ᱴᱟᱠᱟ ᱛᱟᱦᱮᱸ ᱠᱟᱛᱮ ᱟᱨ 10 ᱡᱚᱱ ᱜᱟᱱ ᱴᱟᱠᱟ ᱮᱢ ᱠᱟᱛᱮ ᱦᱚᱸ ᱵᱟᱝ ᱯᱮ ᱧᱟᱢ ᱟᱹᱜᱩ ᱫᱟᱲᱮᱭᱟᱜ ᱠᱚᱣᱟ ᱡᱮ ᱵᱟᱦᱟ ᱢᱟᱞᱟ ᱦᱚᱨᱚᱜ ᱞᱟᱹᱜᱤᱫ ᱛᱮ? ᱪᱮᱫᱟᱜ ᱥᱮ ᱩᱱᱟᱹᱜ ᱱᱟᱯᱟᱭ ᱛᱩᱞᱥᱤᱫᱟᱥ ᱥᱚᱨᱮᱱᱮ ᱠᱟᱹᱢᱤ ᱟᱠᱟᱫᱼᱟᱭ, ᱦᱚᱲᱮ ᱵᱟᱹᱡᱤᱭᱟᱠᱚ ᱠᱟᱱ ᱛᱟᱦᱮᱱᱟᱭ ᱡᱮ ᱵᱟᱝ 60 ᱞᱟᱠᱷ ᱴᱟᱠᱟ, 70 ᱞᱟᱠᱷ ᱴᱟᱠᱟ, 60 ᱞᱟᱠᱷ ᱴᱟᱠᱟ ᱦᱚᱲ ᱴᱷᱮᱱ ᱵᱟᱹᱡᱤ ᱫᱚᱦᱚᱭᱮᱫᱼᱟᱭ, ᱩᱱᱟᱹᱜ ᱴᱟᱠᱟ ᱢᱮᱱᱟᱜ ᱛᱟᱭᱟ, ᱮᱱᱛᱮ ᱨᱮᱦᱚᱸ ᱯᱮᱱᱮ ᱦᱚᱲ ᱜᱮ ᱯᱮ ᱡᱩᱴᱟᱹᱣ ᱮᱱᱟ ᱡᱮ ᱵᱟᱦᱟ ᱢᱟᱞᱟ ᱦᱚᱨᱚᱜ ᱞᱟᱹᱜᱤᱫ ᱛᱮ᱾ ᱱᱚᱣᱟ ᱜᱮᱛᱚ ᱟᱹᱰᱤ ᱠᱷᱚᱴᱠᱟ ᱵᱩᱡᱩᱜ ᱠᱟᱱᱟ, ᱥᱮ ᱱᱚᱣᱟ ᱜᱮᱛᱚ ᱧᱮᱞ ᱨᱮᱱᱟᱜ ᱵᱤᱥᱚᱭ ᱵᱩᱡᱩᱜ ᱠᱟᱱᱟ᱾ ᱱᱩᱠᱩ ᱛᱩᱞᱥᱤᱫᱟᱥ ᱥᱚᱨᱮᱱ ᱥᱮ ᱚᱱᱤᱞ ᱪᱚᱱᱫᱨᱚ ᱢᱟᱱᱰᱤ ᱛᱟᱠᱚᱧ ᱢᱮᱛᱟ ᱠᱚᱣᱟ ᱡᱮ ᱱᱚᱜᱼᱚᱭ ᱡᱮ ᱢᱟᱞᱚᱛᱤ ᱢᱩᱨᱢᱩ ᱱᱩᱱᱟᱹᱜ ᱱᱟᱯᱟᱭ ᱠᱟᱹᱢᱤ ᱛᱟᱭ, ᱱᱩᱱᱟᱹᱜ ᱱᱟᱯᱟᱭ ᱦᱚᱲ ᱞᱟᱹᱜᱤᱫ ᱩᱭᱦᱟᱹᱨᱚᱜ ᱠᱟᱱᱟᱭ ᱥᱮ ᱵᱷᱟᱹᱵᱤᱛᱚᱜ ᱠᱟᱱᱟᱭ, ᱱᱩᱭ ᱫᱚ ᱫᱷᱩᱲᱤ ᱨᱮᱯᱮ ᱞᱮᱵᱮᱫ ᱞᱚᱴᱚᱢᱮ ᱠᱟᱱᱟ᱾ ᱟᱨ ᱛᱩᱞᱥᱤᱫᱟᱥ ᱥᱚᱨᱮᱱ ᱫᱚ ᱡᱮᱞ ᱠᱷᱚᱱᱮ ᱩᱰᱩᱝᱚᱜ ᱠᱟᱱᱟᱭ ᱟᱨ ᱢᱟᱞᱟ ᱦᱚᱨᱚᱜ ᱠᱟᱛᱮ ᱯᱮ ᱥᱟᱨᱦᱟᱣᱮ ᱠᱟᱱᱟ᱾ ᱛᱚ ᱚᱱᱟᱜᱮ ᱤᱧᱤᱧ ᱢᱮᱱᱟ, ᱱᱟᱯᱟᱭ ᱠᱟᱹᱢᱤ ᱞᱟᱹᱜᱤᱫ ᱡᱟᱦᱟᱸᱭ ᱦᱚᱲ ᱠᱚ ᱪᱟᱸᱫᱚ ᱵᱚᱸᱜᱟ ᱦᱚᱲ ᱨᱩᱯ ᱛᱮ ᱟᱵᱚ ᱴᱷᱮᱱᱮ ᱠᱩᱞ ᱠᱚᱣᱟ, ᱩᱱᱤ ᱫᱚ ᱛᱤᱥ ᱦᱚᱸ ᱫᱤᱥᱚᱢ ᱡᱚᱜᱚᱛ ᱨᱮᱱ ᱦᱚᱲ ᱫᱚ ᱵᱟᱹᱲᱤᱡ ᱫᱚ ᱵᱟᱝ ᱠᱚ ᱢᱚᱱᱮᱭᱮᱭᱟ᱾ ᱪᱮᱫᱟᱜ ᱥᱮ ᱩᱱᱤᱭᱟᱜ ᱠᱟᱹᱢᱤ ᱧᱮᱞ ᱠᱟᱛᱮ ᱜᱮ ᱦᱚᱲ ᱠᱚ ᱵᱤᱪᱟᱹᱨᱟ, ᱦᱚᱲ ᱠᱚ ᱜᱚᱱᱚᱱᱟᱭᱟ ᱡᱮ ᱱᱩᱭ ᱛᱤᱱᱟᱹᱜ ᱵᱟᱹᱲᱤᱡ ᱦᱚᱲ ᱠᱟᱱᱟᱭ ᱥᱮ ᱱᱟᱯᱟᱭ ᱦᱚᱲ ᱠᱟᱱᱟᱭ᱾ ᱢᱮᱱᱠᱷᱟᱱ ᱡᱩᱫᱤ ᱢᱤᱫᱴᱟᱝ ᱦᱚᱲ ᱵᱟᱹᱲᱤᱡ ᱮ ᱠᱟᱹᱢᱤᱭᱟ, ᱚᱱᱟ ᱫᱚ ᱡᱚᱛᱚ ᱦᱚᱲ ᱵᱟᱹᱲᱤᱡ ᱜᱮᱠᱚ ᱢᱚᱱᱮᱭᱟ, ᱟᱨ ᱡᱟᱦᱟᱸᱭ ᱦᱚᱲ ᱱᱟᱯᱟᱭ ᱮ ᱠᱟᱹᱢᱤᱭᱟ, ᱚᱱᱟ ᱫᱚ ᱦᱚᱲ ᱱᱟᱯᱟᱭ ᱜᱮᱠᱚ ᱢᱚᱱᱮᱭᱟ᱾ ᱟᱨ ᱛᱟᱦᱞᱮ ᱵᱷᱤᱰᱤᱭᱳ ᱧᱮᱞ ᱠᱟᱛᱮ ᱜᱮᱵᱚᱱ ᱵᱩᱡᱷᱟᱹᱣ ᱫᱟᱲᱮᱭᱟᱜ ᱠᱟᱱᱟ ᱱᱩᱜᱼᱩ ᱱᱩᱠᱩ ᱦᱚᱲ ᱪᱮᱫ ᱞᱮᱠᱟᱱ ᱦᱚᱲ ᱠᱟᱱᱟ ᱠᱚ᱾ ᱱᱟᱯᱟᱭ ᱠᱟᱹᱢᱤ ᱨᱮᱫᱚ ᱡᱟᱸᱜᱮ ᱫᱟᱨᱟᱢ ᱠᱚ ᱛᱤᱸᱜᱩᱱ ᱠᱟᱱᱟ, ᱟᱨ ᱵᱟᱹᱲᱤᱡ ᱠᱟᱹᱢᱤ ᱦᱚᱲ ᱫᱚ ᱢᱟᱞᱟ ᱦᱚᱨᱚᱜ ᱠᱟᱛᱮ ᱠᱚ ᱥᱟᱨᱦᱟᱣᱮᱫ ᱠᱚᱣᱟ᱾ ᱱᱚᱣᱟ ᱜᱮ ᱱᱩᱠᱩ ᱫᱤᱥᱚᱢ ᱨᱮ ᱥᱟᱸᱫᱮᱥ ᱠᱚ ᱮᱢᱟᱜ ᱠᱟᱱᱟ᱾ ᱱᱚᱝᱠᱟ ᱜᱮ ᱟᱯᱮ ᱫᱤᱥᱚᱢ ᱨᱮ ᱠᱟᱹᱢᱤ ᱛᱟᱵᱚᱱ ᱯᱮ, ᱡᱮ ᱱᱟᱯᱟᱭ ᱡᱟᱦᱟᱸᱭ ᱠᱚ ᱠᱟᱹᱢᱤᱭᱟ, ᱩᱱᱠᱩᱣᱟᱜ ᱞᱟᱦᱟ ᱨᱮᱫᱚ ᱡᱟᱸᱜᱮ ᱫᱟᱨᱟᱢ ᱛᱤᱸᱜᱩᱱ ᱯᱮ, ᱟᱨ ᱡᱟᱦᱟᱸᱭ ᱵᱟᱹᱲᱤᱡ ᱠᱚ ᱠᱟᱹᱢᱤᱭᱟ ᱩᱱᱠᱩ ᱫᱚ ᱢᱟᱞᱟ ᱦᱚᱨᱚᱜ ᱠᱟᱛᱮ ᱥᱟᱨᱦᱟᱣ ᱠᱚ ᱛᱟᱵᱚᱱ ᱯᱮ᱾ ᱱᱚᱣᱟ ᱵᱷᱤᱰᱤᱭᱳ ᱧᱮᱞ ᱠᱟᱛᱮ ᱱᱚᱝᱠᱟ ᱜᱮ ᱵᱩᱡᱷᱟᱹᱜ ᱠᱟᱱᱟ᱾ ᱛᱩᱞᱥᱤᱫᱟᱥ ᱥᱚᱨᱮᱱ ᱱᱚᱜᱼᱚᱭ ᱡᱮ ᱦᱚᱲ ᱥᱚᱸᱜᱮ ᱵᱟᱹᱡᱤᱭ ᱫᱚᱦᱚᱭᱮᱫᱟᱭ ᱡᱮ 60 ᱞᱟᱠᱷ ᱴᱟᱠᱟ ᱨᱮᱱᱟᱜ, ᱮᱱᱠᱷᱟᱱ ᱛᱩᱞᱥᱤᱫᱟᱥ ᱥᱚᱨᱮᱱ ᱧᱮᱞ ᱠᱟᱛᱮ ᱜᱮᱵᱚᱱ ᱵᱩᱡᱷᱟᱹᱣ ᱫᱟᱲᱮᱭᱟᱜ ᱠᱟᱱᱟ, 60 ᱞᱟᱠᱷ ᱛᱚ ᱥᱟᱺᱜᱤᱧ ᱨᱮᱱᱟᱜ ᱠᱟᱛᱷᱟ᱾ ᱩᱱᱤᱭᱟᱜ ᱦᱚᱲᱢᱚ ᱥᱮ ᱩᱱᱤᱭᱟᱜ ᱨᱩᱯ ᱧᱮᱞ ᱛᱮᱜᱮ ᱵᱩᱡᱷᱟᱹᱜ ᱠᱟᱱᱟ ᱡᱮ 60 ᱞᱟᱠᱷ ᱛᱚ ᱥᱟᱺᱜᱤᱧ ᱨᱮᱱᱟᱜ ᱠᱟᱛᱷᱟ, 60 ᱯᱚᱭᱥᱟ ᱟᱡ ᱴᱷᱮᱱ ᱢᱮᱱᱟᱜᱼᱟ ᱥᱮ ᱵᱟᱝ, ᱚᱱᱟᱜᱮ ᱵᱷᱟᱹᱵᱤᱛᱚᱜ ᱨᱮᱱᱟᱜ ᱠᱟᱱᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱨᱮᱫᱚ ᱮᱱᱠᱟ ᱜᱮ, ᱧᱟᱯᱟᱢ ᱦᱩᱭᱩᱜᱼᱟ ᱫᱟᱨᱟᱭ ᱠᱟᱱ ᱵᱷᱤᱰᱤᱭᱳ ᱨᱮ᱾ ᱤᱱᱟᱹ ᱦᱟᱹᱵᱤᱡ᱾